justice. Justice, justice. We want justice. Justice, justice. We want justice. Justice, justice. অবিলম্বে ধর্ষকদের গ্রেফতার করতে হবে। করতে হবে, করতে হবে। অবিলম্বে ধর্ষকদের গ্রেফতার করতে হবে। করতে হবে, করতে হবে। অবিলম্বে খুনিদের গ্রেফতার করতে হবে। করতে হবে, করতে হবে। অবিলম্বে খুনিদের গ্রেফতার করতে হবে। করতে হবে, করতে হবে। অবিলম্বে খুনিদের গ্রেফতার করতে হবে। করতে হবে, করতে হবে। এখনো পর্যন্ত ধর্ষণকারী গ্রেফতার হলো না কেন? স্থানীয় প্রশাসন জবাব দাও। জবাব চাই, জবাব দাও। এখনো পর্যন্ত ধর্ষণকারী গ্রেফতার হলো না কেন? স্থানীয় প্রশাসন জবাব দাও। এখনো পর্যন্ত স্থানীয় প্রশাসন জবাব দাও। জবাব দাও, জবাব দাও। We want justice. Justice, justice. We want justice. Justice, justice. We want justice. Justice, justice. ᱡᱚᱦᱟᱨ ᱜᱮ ᱥᱟᱱᱟᱢ ᱠᱚ᱾ ᱱᱚᱜᱼᱚᱭ ᱡᱟᱦᱟᱸ ᱪᱤᱛᱟᱹᱨ ᱵᱚᱱ ᱧᱮᱞ ᱧᱟᱢ ᱮᱫᱟ, ᱱᱤᱭᱟᱹ ᱪᱤᱛᱟᱹᱨ ᱫᱚ ᱵᱚᱨᱫᱷᱚᱢᱟᱱ ᱥᱚᱫᱚᱨ ᱛᱷᱟᱱᱟ ᱨᱮᱭᱟᱜ ᱠᱟᱱᱟ, ᱡᱟᱦᱟᱸ ᱦᱚᱞᱟ ᱧᱤᱫᱟᱹ 7 ᱵᱟᱡᱮ ᱨᱮ, 7 ᱵᱟᱡᱮ ᱛᱷᱮᱠᱮ 8 ᱵᱟᱡᱮ ᱟᱱᱩᱢᱟᱱᱤᱠ ᱟᱵᱚ ᱥᱟᱱᱛᱟᱲ ᱠᱩᱲᱤ ᱛᱤᱨᱞᱟᱹ ᱪᱮᱛᱟᱱ ᱨᱮ ᱡᱟᱦᱟᱸ ᱫᱷᱚᱨᱥᱚᱱ ᱠᱟᱛᱮ ᱠᱷᱩᱱ ᱦᱩᱭ ᱠᱟᱱᱟ, ᱦᱚᱴᱚᱜ ᱞᱟᱹᱰᱨᱤ ᱜᱮᱫ ᱛᱚᱯᱟᱜ ᱠᱟᱛᱮ ᱡᱟᱦᱟᱸ ᱱᱟᱦᱟᱪᱟᱨ ᱦᱩᱭ ᱠᱟᱱᱟ, ᱚᱱᱟ ᱫᱳᱥᱤ ᱥᱟᱵᱵᱚᱥᱛᱚ ᱞᱟᱹᱜᱤᱫ ᱥᱮ ᱫᱳᱥᱤ ᱡᱚᱛᱷᱮᱥᱴᱚ ᱵᱷᱟᱵᱮ ᱜᱨᱮᱯᱛᱟᱨ, 24 ᱜᱷᱚᱱᱴᱟᱨ ᱢᱚᱫᱽᱫᱷᱮ ᱡᱮᱱᱚ ᱜᱨᱮᱯᱛᱟᱨᱚᱜ, ᱚᱱᱟ ᱫᱟᱹᱵᱤ ᱞᱟᱹᱜᱤᱫ ᱛᱮ ᱵᱚᱨᱫᱷᱚᱢᱟᱱ ᱥᱚᱫᱚᱨ ᱛᱷᱟᱱᱟ ᱨᱮ ᱦᱮᱡ ᱦᱩᱭ ᱠᱟᱱᱟ᱾ ᱡᱚᱛᱚ ᱦᱚᱲ ᱠᱚ ᱡᱚᱢᱟᱭᱮᱛ ᱠᱟᱱᱟ᱾ ᱱᱤᱭᱟᱹ ᱡᱚᱢᱮᱞᱟᱭ ᱨᱮ ᱡᱟᱦᱟᱸᱭ ᱠᱚᱠᱚ ᱦᱮᱡ ᱠᱟᱱᱟ, ᱡᱚᱛᱚ ᱦᱚᱲ ᱜᱮ ᱟᱭᱢᱟ ᱟᱭᱢᱟ ᱥᱟᱨᱦᱟᱣ᱾